ᱛᱮᱦᱮᱧ ᱵᱤᱫᱩ ᱪᱟᱸᱫᱟᱱ ᱜᱟᱭᱟᱱ ᱯᱩᱛᱷᱤ ᱨᱮᱱᱟᱜ 33 ᱡᱚᱠᱷᱮᱡ ᱟᱨ 34 ᱡᱚᱠᱷᱮᱡ ᱵᱚᱱ ᱧᱮᱞᱟ᱾ ᱱᱚᱰᱮ 33 ᱡᱚᱠᱷᱮᱡ ᱨᱮᱵᱚ ᱧᱮᱞᱟ, ᱵᱩᱨᱩ ᱪᱚᱴᱨᱮ ᱪᱟᱸᱫᱟᱱ ᱟᱨ ᱫᱷᱤᱜᱤᱡ ᱛᱤᱠᱤᱱ ᱠᱤᱱ ᱜᱟᱞᱢᱟᱨᱟᱣ ᱠᱟᱱᱟ᱾ ᱩᱱ ᱡᱚᱦᱚᱜ ᱪᱟᱸᱫᱟᱱ, ᱢᱟᱹᱭ ᱫᱷᱤᱜᱤᱡ, ᱛᱮᱧᱟᱢᱟᱜ ᱠᱟᱛᱷᱟ ᱢᱟ ᱟᱹᱰᱤ ᱟᱹᱲᱡᱷᱟᱹᱣ ᱟᱠᱟᱱ ᱞᱮᱠᱟᱜᱤᱧ ᱟᱴᱠᱟᱨᱮᱜᱼᱟ᱾ ᱠᱟᱞᱮ ᱦᱚᱸ ᱵᱟᱭ ᱨᱩᱣᱟᱹᱲ ᱦᱚᱫᱚᱜ ᱠᱟᱱᱟ, ᱪᱮᱫ ᱞᱟᱝ ᱪᱮᱠᱟᱭᱟ? ᱫᱷᱤᱜᱤᱡ, ᱪᱮ ᱤᱧ ᱦᱚᱧ ᱥᱮᱱᱚᱜᱼᱟ? ᱪᱟᱸᱫᱟᱱ, ᱚᱱᱟᱜᱤᱧ ᱩᱭᱦᱟᱹᱨᱮᱜᱼᱟ, ᱧᱟᱯᱟᱢᱟᱵᱤᱱ ᱥᱮ ᱵᱟᱝᱟ, ᱵᱟᱝᱠᱷᱟᱱ ᱟᱨᱦᱚᱸ ᱱᱟᱦᱟᱜ ᱧᱟᱯᱟᱢ ᱛᱮᱜᱮ ᱵᱤᱱ ᱫᱤᱱᱟ᱾ ᱫᱷᱤᱜᱤᱡ, ᱱᱩᱜᱼᱩᱭ ᱪᱚ ᱠᱟᱞᱭᱟᱱᱮ ᱥᱮᱴᱮᱨᱮᱱᱟ᱾ ᱠᱟᱞᱭᱟᱱ, ᱦᱤᱞᱤ ᱫᱟᱹᱭ, ᱡᱚᱦᱟᱨ᱾ ᱪᱟᱸᱫᱟᱱ, ᱢᱟ ᱫᱩᱲᱩᱵ ᱢᱮ, ᱱᱤᱛᱜᱮ ᱟᱢᱟᱜ ᱠᱟᱛᱷᱟ ᱜᱮᱞᱤᱧ ᱜᱟᱞᱢᱟᱨᱟᱣ ᱠᱟᱱ ᱛᱟᱦᱮᱸ ᱠᱟᱱᱟ᱾ ᱫᱷᱤᱜᱤᱡ, ᱯᱟᱸᱡᱟᱧ ᱥᱮᱱᱚᱜᱼᱟ ᱢᱮᱱᱛᱮ ᱫᱟᱜ ᱟᱹᱜᱩᱭ ᱥᱮᱱ ᱮᱱᱟ᱾ ᱠᱟᱞᱭᱟᱱ, ᱦᱟᱸᱰᱮ ᱱᱟᱰᱮ ᱵᱟᱲᱟᱭ ᱛᱮᱜᱤᱧ ᱯᱚᱞᱚᱢᱮᱱᱟ᱾ ᱪᱟᱸᱫᱟᱱ, ᱫᱮᱥᱮ ᱟᱫᱚ ᱠᱟᱛᱷᱟ ᱫᱚ ᱚᱠᱟ ᱞᱮᱠᱟ ᱟᱠᱟᱱᱟ? ᱠᱟᱞᱭᱟᱱ, ᱫᱟᱫᱟ ᱫᱚ ᱚᱸᱰᱮ ᱜᱮ ᱢᱮᱱᱟᱭᱟ, ᱟᱹᱰᱤ ᱨᱚᱢᱚᱡᱽ ᱨᱮᱜᱮ ᱢᱮᱱᱟᱭᱟ᱾ ᱢᱮᱱᱫᱚ ᱟᱹᱵᱤᱱ ᱚᱠᱟ ᱞᱮᱠᱟ ᱵᱤᱱ ᱵᱷᱤᱵᱤᱠᱚᱜ ᱠᱟᱱ ᱛᱟᱦᱮᱸ ᱠᱟᱱᱟ, ᱠᱟᱛᱷᱟ ᱫᱚ ᱚᱱᱠᱟ ᱜᱮ ᱟᱴᱠᱟᱨᱚᱜ ᱠᱟᱱᱟ᱾ ᱪᱟᱸᱫᱟᱱ, ᱱᱟᱭᱱᱚ ᱥᱟᱶ ᱮ ᱵᱟᱯᱞᱟ ᱟᱠᱟᱱᱟ? ᱠᱟᱞᱭᱟᱱ, ᱵᱟᱯᱞᱟ ᱫᱚ ᱪᱮᱞᱮᱱ ᱵᱟᱭ ᱵᱟᱯᱞᱟ ᱟᱠᱟᱱᱟ, ᱢᱮᱱᱫᱚ ᱩᱱᱠᱩ ᱫᱚ ᱡᱟᱶᱟᱭ ᱜᱚᱢᱠᱮ ᱞᱮᱠᱟᱜᱮ ᱟᱹᱰᱤ ᱡᱚᱛᱚᱱ ᱵᱮᱵᱷᱟᱨ ᱨᱮᱠᱚ ᱫᱚᱦᱚ ᱟᱠᱟᱫᱮᱭᱟ᱾ ᱫᱷᱤᱜᱤᱡ ᱠᱩᱢᱵᱟᱹ ᱫᱟᱜ ᱠᱟᱞᱮ ᱥᱟᱢᱟᱝ ᱨᱮᱭ ᱫᱚᱲᱚᱢ ᱠᱮᱜᱼᱟ᱾ ᱜᱟᱲ ᱛᱟᱞᱟᱨᱮ ᱢᱤᱫᱴᱷᱮᱱ ᱟᱹᱰᱤ ᱢᱟᱨᱟᱝ ᱴᱟᱺᱰᱤ ᱠᱚ ᱯᱟᱪᱮᱫ ᱮᱥᱮᱫ ᱟᱠᱟᱫᱼᱟ᱾ ᱚᱸᱰᱮ ᱠᱚ ᱵᱟᱦᱟ ᱵᱟᱲᱜᱮ ᱟᱠᱟᱫᱼᱟ᱾ ᱚᱸᱰᱮ ᱫᱚ ᱪᱤᱞᱤ ᱦᱚᱸ ᱵᱟᱠᱚ ᱵᱚᱞᱚ ᱫᱟᱲᱮᱭᱟᱜᱼᱟ᱾ ᱚᱱᱟ ᱛᱟᱞᱟ ᱨᱮᱠᱚ ᱫᱚᱦᱚ ᱟᱠᱟᱫᱮᱭᱟ᱾ ᱟᱡ ᱥᱟᱶ ᱱᱟᱭᱱᱚ ᱟᱨ ᱠᱩᱲᱤ ᱠᱚ ᱢᱮᱱᱟᱜ ᱠᱚᱣᱟ᱾ ᱮᱱᱮᱡ ᱥᱮᱨᱮᱧ ᱛᱮᱜᱮ ᱫᱤᱱ ᱠᱚ ᱠᱷᱮᱢᱟᱣᱮᱜᱼᱟ᱾ ᱪᱟᱸᱫᱟᱱ, ᱮᱦ, ᱮᱱᱠᱷᱟᱱ ᱫᱚ ᱱᱩᱭ ᱦᱚᱸ ᱚᱸᱰᱮ ᱜᱮᱭ ᱵᱚᱞᱚ ᱴᱷᱤᱠᱮᱱᱟ᱾ ᱟᱵᱚ ᱫᱚᱭ ᱦᱤᱲᱤᱧ ᱥᱟᱹᱨᱤ ᱠᱮᱫ ᱵᱚᱱ ᱜᱮᱭᱟ᱾ ᱠᱟᱞᱭᱟᱱ, ᱚᱱᱠᱟ ᱜᱮ ᱟᱴᱠᱟᱨᱚᱜ ᱠᱟᱱᱟ᱾ ᱫᱷᱤᱜᱤᱡ, ᱫᱟᱹᱭ, ᱟᱹᱰᱤ ᱫᱤᱱ ᱦᱩᱭ ᱜᱚᱫ ᱮᱱᱟ, ᱟᱢᱟᱜ ᱟᱲᱟᱝ ᱪᱮ ᱟᱪᱟᱞ ᱪᱮᱫ ᱦᱚᱸ ᱵᱟᱭ ᱧᱟᱢ ᱞᱮᱜᱼᱟ, ᱚᱱᱟᱛᱮ ᱱᱚᱝᱠᱟ ᱫᱚ ᱦᱩᱭ ᱟᱠᱟᱱᱟ᱾ ᱪᱟᱸᱫᱟᱱ, ᱦᱳᱭ ᱜᱮ ᱯᱟᱞᱮᱱ ᱠᱟᱛᱷᱟ ᱫᱚ ᱚᱱᱠᱟ ᱟᱠᱟᱱ ᱜᱮᱭᱟ, ᱟᱫᱚ ᱪᱮᱫ ᱢᱮᱱᱛᱮ ᱩᱱᱟᱹᱜ ᱠᱚ ᱜᱚᱨᱚᱡᱟᱭ ᱠᱟᱱᱟ? ᱠᱟᱞᱭᱟᱱ, ᱦᱤᱞᱤ ᱫᱟᱹᱭ, ᱠᱟᱛᱷᱟ ᱫᱚ ᱚᱱᱮ ᱟᱢᱮ ᱢᱮᱱ ᱠᱮᱫ ᱞᱮᱠᱟ ᱜᱮ ᱦᱩᱭ ᱟᱠᱟᱱᱟ᱾ ᱩᱱᱠᱩ ᱦᱚᱲ ᱱᱩᱭ ᱠᱚ ᱩᱨᱩᱢ ᱴᱷᱤᱠ ᱟᱠᱟᱫᱮᱭᱟ᱾ ᱱᱩᱭ ᱟᱛᱮ ᱟᱠᱚᱣᱟᱜ ᱥᱮᱸᱫᱽᱨᱟ ᱮᱢᱟᱱ ᱠᱚ ᱥᱟᱹᱜᱩᱱ ᱚᱪᱚᱭ ᱞᱟᱹᱜᱤᱫ᱾ ᱚᱱᱟ ᱢᱮᱱ ᱛᱮᱜᱮ ᱱᱩᱭ ᱫᱚ ᱚᱱᱠᱟ ᱠᱚ ᱜᱚᱨᱚᱡᱟᱭ ᱠᱟᱱᱟ᱾ ᱟᱨ ᱚᱱᱟ ᱛᱮᱜᱮ ᱩᱱᱟᱹᱝ ᱡᱚᱛᱚᱱ ᱟᱨ ᱨᱟᱹᱥᱠᱟᱹ ᱨᱮᱠᱚ ᱫᱚᱦᱚ ᱟᱠᱟᱫᱮᱭᱟ᱾ ᱪᱟᱸᱫᱟᱱ, ᱴᱷᱤᱠ ᱜᱮ, ᱠᱟᱛᱷᱟ ᱫᱚ ᱚᱱᱠᱟ ᱜᱮ ᱟᱴᱠᱟᱨᱚᱜ ᱠᱟᱱᱟ᱾ ᱠᱟᱞᱭᱟᱱ, ᱦᱤᱞᱤ ᱫᱟᱹᱭ, ᱚᱱᱟ ᱨᱮᱭᱟᱜ ᱠᱟᱛᱷᱟ ᱠᱚᱦᱚᱸ ᱟᱸᱡᱚᱢ ᱠᱮᱜᱼᱟ ᱫᱚ, ᱩᱱᱠᱩ ᱦᱚᱲ ᱪᱮᱞᱮᱱ ᱪᱟᱹᱭᱜᱟᱲ ᱛᱟᱬᱜᱚᱢ ᱞᱟᱹᱜᱤᱫ ᱠᱚ ᱥᱟᱯᱲᱟᱣ ᱴᱷᱤᱠ ᱟᱠᱟᱱᱟ, ᱛᱟᱠ ᱜᱮᱠᱚ ᱧᱮᱞ ᱦᱚᱨ ᱠᱟᱱᱟ᱾ ᱪᱟᱸᱫᱟᱱ, ᱮᱦ, ᱮᱱᱠᱷᱟᱱ ᱠᱚ ᱪᱟᱵᱟ ᱩᱛᱟᱹᱨ ᱠᱮᱫ ᱵᱚᱱᱟ᱾ ᱢᱮᱱᱠᱷᱟᱱ ᱵᱤᱫᱩ ᱞᱮᱠᱟᱱ ᱦᱚᱲ ᱚᱱᱠᱟᱭ ᱠᱟᱹᱢᱤᱭᱟ, ᱚᱱᱠᱟ ᱢᱟ ᱵᱟᱝ ᱟᱴᱠᱟᱨᱚᱜ ᱠᱟᱱᱟ᱾ ᱟᱨ ᱪᱮᱫ ᱠᱚᱢ ᱟᱸᱡᱚᱢ ᱠᱮᱜᱼᱟ? ᱠᱟᱞᱭᱟᱱ, ᱟᱫᱚ ᱚᱱᱠᱟᱱ ᱠᱟᱛᱷᱟ ᱫᱚ ᱪᱮᱫ ᱦᱚᱸ ᱵᱟᱹᱧ ᱟᱸᱡᱚᱢ ᱞᱮᱜᱼᱟ᱾ ᱱᱤᱭᱟᱹ ᱜᱤᱧ ᱟᱸᱡᱚᱢ ᱠᱮᱫ ᱠᱷᱟᱱ ᱦᱩᱦᱩᱨ ᱜᱤᱧ ᱟᱴᱠᱟᱨ ᱠᱮᱜᱼᱟ᱾ ᱫᱟᱫᱟ ᱥᱟᱶ ᱦᱚᱸ ᱵᱟᱹᱧ ᱧᱮᱯᱮᱞ ᱫᱟᱲᱮᱭᱟᱫᱼᱟ ᱟᱨ ᱧᱮᱯᱮᱞ ᱦᱚᱸ ᱟᱸᱴ ᱜᱮ ᱟᱨ ᱢᱚᱠᱚᱧ ᱜᱤᱧ ᱟᱴᱠᱟᱨ ᱠᱮᱜᱼᱟ᱾ ᱚᱱᱟᱛᱮ ᱟᱫᱚ ᱞᱚᱜᱚᱱ ᱜᱤᱧ ᱨᱩᱣᱟᱹᱲ ᱜᱚᱫ ᱮᱱᱟ᱾ ᱪᱟᱸᱫᱟᱱ, ᱥᱟᱹᱨᱤ ᱥᱟᱹᱨᱤ ᱜᱮ ᱵᱤᱫᱩ ᱦᱚᱸ ᱚᱸᱰᱮ ᱵᱚᱞᱚ ᱟᱠᱟᱱ ᱠᱷᱟᱱ ᱢᱟᱱᱜᱟᱲ ᱦᱚᱲ ᱪᱟᱹᱭᱜᱟᱲ ᱱᱟᱦᱟᱜ ᱠᱚ ᱛᱟᱬᱜᱚᱢ ᱜᱮᱭᱟ ᱟᱨ ᱱᱩᱭᱟᱜ ᱥᱟᱨᱟᱯ ᱫᱚᱲᱛᱮ ᱱᱟᱦᱟᱜ ᱠᱚ ᱫᱟᱲᱮᱜ ᱜᱮᱭᱟ᱾ ᱮᱱᱟᱝ ᱫᱚ ᱱᱩᱭ ᱪᱟᱹᱭᱜᱟᱲ ᱯᱟᱦᱴᱟ ᱨᱮ ᱛᱟᱦᱮᱸ ᱠᱟᱱᱟ᱾ ᱪᱟᱹᱭᱜᱟᱲ ᱦᱚᱲᱮ ᱥᱟᱦᱮᱫ ᱟᱫ ᱠᱚ ᱛᱟᱦᱮᱸ ᱠᱟᱱᱟ᱾ ᱱᱩᱭᱟᱜ ᱫᱟᱲᱮ ᱫᱚᱲ ᱛᱮᱜᱮ ᱩᱱᱠᱩ ᱢᱟᱱᱜᱟᱲ ᱦᱚᱲ ᱠᱚ ᱫᱟᱨᱟᱢ ᱞᱮᱫ ᱠᱚᱣᱟ᱾ ᱱᱤᱛᱚᱜ ᱢᱟ ᱠᱟᱛᱷᱟ ᱢᱟ ᱮᱴᱟᱜ ᱜᱮ ᱧᱮᱞᱚᱜ ᱠᱟᱱᱟ᱾ ᱱᱩᱠᱩ ᱫᱚ ᱟᱫᱚ ᱚᱠᱚᱭ ᱵᱟᱝ ᱥᱟᱦᱮᱫ ᱟᱠᱚ, ᱢᱟᱱᱜᱟᱲ ᱦᱚᱲ ᱵᱟᱠᱚ ᱫᱟᱨᱟᱢ ᱫᱟᱲᱮᱭᱟᱠᱚ ᱜᱮᱭᱟ᱾ ᱵᱤᱫᱩᱣᱟᱜ ᱫᱟᱲᱮ ᱫᱚᱲ ᱛᱮ ᱢᱟᱱᱜᱟᱲ ᱦᱚᱲ ᱪᱟᱹᱭᱜᱟᱲ ᱱᱟᱦᱟᱜ ᱠᱚ ᱦᱟᱛᱟᱣ ᱜᱮᱭᱟ᱾ ᱪᱟᱹᱭᱜᱟᱲ ᱦᱚᱲᱟᱜ ᱛᱟᱛᱟᱦᱮᱸ ᱦᱚᱸ ᱱᱟᱦᱟᱜ ᱟᱫᱚ ᱢᱩᱪᱟᱹᱫ ᱩᱛᱟᱹᱨᱚᱜᱼᱟ᱾ ᱳᱦ, ᱵᱤᱫᱩ ᱦᱚᱸ ᱵᱟᱭ ᱵᱩᱜᱤᱭᱟ᱾ ᱦᱟᱹᱱᱠᱩ ᱵᱟᱹᱭᱨᱤ ᱚᱲᱟᱜ ᱨᱮᱢ ᱯᱮᱲᱟᱭᱮᱱᱟ᱾ ᱛᱚ ᱪᱮᱫ ᱵᱚᱱ ᱪᱤᱠᱟᱹ ᱠᱮᱭᱟ? ᱵᱤᱫᱩ ᱢᱟᱵᱚ ᱯᱩᱪᱩᱡ ᱠᱮᱫᱮᱭᱟ᱾ ᱚᱱᱟ ᱥᱟᱶᱛᱮ ᱟᱹᱛᱩ ᱫᱤᱥᱚᱢ ᱦᱚᱸᱵᱚ ᱯᱩᱪᱩᱡᱮᱫ ᱫᱚ᱾ ᱪᱮᱫ ᱵᱚ ᱪᱤᱠᱟᱹ ᱠᱮᱭᱟ? ᱛᱷᱤᱨ᱾ ᱠᱟᱞᱮ, ᱢᱟ ᱟᱹᱨᱩᱵ ᱵᱟᱲᱟ ᱞᱮᱱ ᱢᱮ᱾ ᱠᱟᱞᱮ ᱟᱹᱨᱩᱵᱚᱜ ᱮ ᱥᱮᱱ ᱮᱱᱟ᱾ ᱫᱷᱤᱜᱤᱡ, ᱫᱟᱹᱭ, ᱱᱤᱛ ᱫᱚ ᱟᱫᱚ ᱫᱤᱥᱟᱹ ᱦᱚᱸ ᱵᱟᱝ ᱧᱮᱞᱚᱜ ᱠᱟᱱᱟ᱾ ᱟᱢ ᱜᱮ ᱪᱮᱫ ᱞᱮᱠᱟᱛᱮ ᱵᱤᱫᱩ ᱥᱟᱶ ᱮᱢ ᱧᱮᱯᱮᱞ ᱞᱮᱱᱠᱷᱟᱱ ᱠᱟᱛᱷᱟ ᱫᱚ ᱥᱚᱡᱷᱮ ᱜᱚᱫ ᱫᱟᱲᱮᱭᱟᱜᱼᱟ᱾ ᱪᱟᱸᱫᱟᱱ, ᱪᱮᱫ ᱞᱮᱠᱟᱧ ᱧᱮᱯᱮᱞᱟ, ᱚᱱᱟ ᱦᱚᱸ ᱞᱟᱡᱟᱣ ᱜᱤᱧ ᱟᱴᱠᱟᱨᱮᱜᱼᱟ᱾ ᱵᱤᱫᱩ ᱱᱤᱛᱮ ᱮᱴᱟᱜ ᱦᱚᱲ ᱟᱠᱟᱱᱟ᱾ ᱤᱧ ᱫᱚ ᱛᱤᱱᱟᱹᱜ ᱪᱚᱭ ᱦᱤᱨᱠᱟᱹ ᱟᱹᱧ ᱠᱟᱱᱟ᱾ ᱚᱱᱟ ᱮᱛᱮᱫ ᱨᱮ ᱤᱧ ᱪᱮᱫ ᱞᱮᱠᱟᱧ ᱧᱮᱯᱮᱞᱟ? ᱫᱷᱤᱜᱤᱡ, ᱟᱫᱚ ᱮᱱᱠᱷᱟᱱ ᱪᱮᱫ ᱵᱚ ᱪᱤᱠᱟᱹᱭᱟ? ᱵᱤᱫᱩ ᱵᱟᱝᱠᱷᱟᱱ ᱢᱟᱵᱚ ᱟᱸᱫᱟᱜᱚᱜ ᱠᱟᱱᱟ ᱟᱨ ᱫᱤᱥᱚᱢ ᱦᱚᱲ ᱦᱚᱸᱠᱚ ᱟᱸᱫᱟᱜᱚᱜ ᱠᱟᱱᱟ᱾ ᱪᱟᱸᱫᱟᱱ, ᱪᱟᱹᱭᱜᱟᱲ ᱦᱚᱲ ᱜᱮ ᱵᱟᱠᱚ ᱵᱩᱜᱤᱭᱟ᱾ ᱵᱤᱫᱩ ᱵᱟᱝ ᱠᱚ ᱩᱨᱩᱢ ᱞᱮᱫᱮᱭᱟ᱾ ᱚᱱ ᱚᱱᱟ ᱜᱮ ᱦᱩᱭ ᱮᱱᱟ ᱵᱟᱹᱲᱤᱡ᱾ ᱠᱟᱞᱭᱟᱱ ᱨᱩᱣᱟᱹᱲ ᱦᱮᱡ ᱠᱟᱛᱮ, ᱦᱤᱞᱤ ᱫᱟᱹᱭ, ᱚᱱᱟ ᱜᱮ ᱦᱩᱭ ᱟᱠᱟᱱᱟ᱾ ᱵᱟᱹᱲᱤᱡ ᱫᱚ ᱩᱱᱠᱩ ᱦᱚᱲ ᱫᱚ ᱤᱧᱤᱧ ᱵᱩᱡᱷᱟᱹᱣ ᱥᱚᱡᱷᱮ ᱠᱚᱣᱟ, ᱫᱟᱫᱟ ᱜᱮ ᱟᱢ ᱪᱮᱫ ᱞᱮᱠᱟᱛᱮ ᱥᱚᱡᱷᱮᱭᱮᱢᱮ᱾ ᱪᱟᱸᱫᱟᱱ, ᱤᱧ ᱚᱠᱟ ᱦᱚᱸ ᱵᱟᱹᱧ ᱩᱭᱦᱟᱹᱨ ᱴᱷᱤᱠ ᱫᱟᱲᱮᱭᱟᱜ ᱠᱟᱱᱟ᱾ ᱫᱷᱤᱜᱤᱡ, ᱫᱟᱹᱭ, ᱟᱢ ᱵᱤᱫᱩ ᱥᱟᱶ ᱧᱮᱯᱮᱞᱮᱢ ᱞᱟᱡᱟᱜ ᱠᱟᱱᱟ, ᱚᱱᱟ ᱫᱚ ᱠᱟᱛᱷᱟ ᱠᱟᱱ ᱜᱮᱭᱟ᱾ ᱢᱮᱱᱫᱚ ᱟᱹᱵᱤᱱ ᱴᱷᱮᱱ ᱚᱠᱟ ᱧᱮᱯᱮᱞ ᱞᱟᱹᱯᱟᱹᱭ ᱨᱮᱭᱟᱜ ᱚᱞ ᱰᱟᱦᱟᱨ ᱢᱮᱱᱟᱜᱼᱟ, ᱚᱱᱟᱛᱮ ᱢᱤᱫ ᱫᱷᱟᱣ ᱟᱢᱟᱜ ᱨᱚᱲ ᱪᱟᱞᱟᱭ ᱢᱮ᱾ ᱤᱧᱤᱧ ᱯᱟᱭᱛᱟᱨᱮᱜᱼᱟ, ᱵᱤᱫᱩ ᱚᱱᱟ ᱧᱮᱞᱛᱮ ᱟᱵᱚᱭ ᱩᱭᱦᱟᱹᱨ ᱠᱮᱵᱚᱱᱟ ᱟᱨ ᱚᱱᱠᱟᱛᱮ ᱥᱚᱡᱷᱮ ᱦᱚᱸᱭ ᱥᱚᱡᱷᱮ ᱫᱟᱲᱮᱭᱟᱜᱼᱟ᱾ ᱪᱟᱸᱫᱟᱱ, ᱦᱳᱭ, ᱤᱱᱟᱹᱜᱮ ᱧᱮᱞᱚᱜ ᱠᱟᱱᱟ ᱦᱚᱨ ᱫᱚ᱾ ᱢᱮᱱᱠᱷᱟᱱ ᱚᱱᱟ ᱦᱚᱸ ᱧᱮᱞᱟ ᱪᱮᱫ ᱞᱮᱠᱟᱛᱮ? ᱫᱷᱤᱜᱤᱡ, ᱧᱮᱞ ᱚᱪᱚᱭᱮᱭᱟ ᱵᱚᱱ᱾ ᱫᱷᱤᱨᱤ ᱨᱮ, ᱫᱟᱨᱮ ᱨᱮ ᱜᱚᱴᱟ ᱯᱟᱲᱟ ᱵᱚ ᱚᱞ ᱠᱟᱜᱼᱟ᱾ ᱢᱟᱱᱜᱟᱲ ᱦᱚᱲ ᱪᱟᱹᱭ ᱜᱟᱲ ᱛᱮ ᱧᱮᱯᱮᱫ ᱠᱚ ᱚᱰᱚᱠᱚᱜᱼᱟ, ᱵᱤᱫᱩ ᱦᱚᱸ ᱱᱟᱦᱟᱜ ᱠᱚ ᱤᱫᱤ ᱛᱟᱨᱟᱭ ᱜᱮᱭᱟ᱾ ᱤᱱᱟᱹ ᱦᱤᱞᱳᱜ ᱵᱤᱫᱩ ᱱᱚᱣᱟ ᱟᱡ ᱛᱮᱜᱮ ᱧᱮᱞᱟ, ᱟᱨ ᱵᱟᱝᱠᱷᱟᱱ ᱤᱧ ᱡᱟᱦᱟᱸ ᱞᱮᱠᱟ ᱛᱮᱜᱮᱧ ᱧᱮᱞ ᱚᱪᱚᱭᱮᱭᱟ᱾ ᱪᱟᱸᱫᱟᱱ, ᱧᱮᱞ ᱠᱟᱛᱮ ᱦᱚᱸ ᱯᱟᱞᱮ ᱵᱟᱭ ᱦᱮᱛᱟᱦᱟᱜᱼᱟ᱾ ᱱᱤᱛ ᱩᱱᱤᱭᱟᱜ ᱦᱮᱛᱟ ᱦᱚᱸ ᱦᱮᱛᱟ ᱮᱴᱟᱜ ᱟᱠᱟᱱ ᱞᱮᱠᱟᱧ ᱟᱴᱠᱟᱨᱮᱜᱼᱟ᱾ ᱫᱷᱤᱜᱤᱡ, ᱦᱚᱸ, ᱚᱱᱠᱟ ᱦᱚᱸ ᱦᱩᱭ ᱫᱟᱲᱮᱭᱟᱜᱼᱟ᱾ ᱪᱮᱠᱟᱛᱮ ᱩᱱᱤ ᱟᱢᱟᱜ ᱪᱮᱫ ᱦᱚᱸ ᱪᱮᱫ ᱵᱟᱭ ᱧᱮᱞᱮᱜᱼᱟ? ᱤᱧᱤᱧ ᱟᱴᱠᱟᱨᱮᱜᱼᱟ ᱟᱢᱟᱜ ᱡᱟᱦᱟᱱᱟᱜ ᱜᱮ ᱠᱟᱹᱴᱤᱡ ᱮ ᱧᱮᱞ ᱢᱟ, ᱮᱱᱠᱷᱟᱱ ᱜᱮ ᱦᱮᱛᱟ ᱦᱚᱸ ᱦᱮᱡ ᱟᱭᱟ ᱟᱨ ᱟᱵᱚ ᱦᱚᱸᱭ ᱩᱭᱦᱟᱹᱨ ᱵᱚᱱ ᱜᱮᱭᱟ᱾ ᱠᱟᱞᱭᱟᱱ, ᱤᱧ ᱦᱚᱸ ᱚᱱᱠᱟ ᱜᱤᱧ ᱟᱴᱠᱟᱨᱮᱜᱼᱟ᱾ ᱱᱤᱛᱚᱝ ᱱᱟᱭᱱᱚᱢᱟᱜ ᱟᱹᱰᱤᱡ ᱛᱮᱜᱮ ᱥᱮ ᱮᱴᱟᱜ ᱟᱠᱟᱱᱟ, ᱢᱮᱱᱫᱚ ᱱᱟᱭᱱᱚ ᱢᱟ ᱟᱡ ᱡᱚᱠᱷᱟ ᱦᱚᱲ ᱢᱟᱭ ᱵᱟᱝ ᱠᱟᱱᱟ᱾ ᱩᱱᱤ ᱴᱷᱮᱱ ᱫᱚ ᱵᱟᱭ ᱨᱮᱵᱮᱫ ᱩᱨᱤᱡ ᱩᱛᱟᱹᱨ ᱟᱠᱟᱱᱟ᱾ ᱢᱤᱫ ᱫᱷᱟᱣ ᱟᱢᱟᱜ ᱱᱮᱦᱚᱨᱮ ᱧᱮᱞ ᱢᱟ, ᱫᱟᱫᱟ ᱵᱟᱭ ᱴᱟᱨᱦᱟᱣ ᱫᱟᱲᱮᱭᱟᱜᱼᱟ᱾ ᱮᱱᱟᱝ ᱠᱷᱚᱱ ᱱᱚᱣᱟ ᱜᱤᱧ ᱩᱭᱦᱟᱹᱨ ᱟᱹᱜᱩᱭᱮᱜᱼᱟ᱾ ᱪᱟᱸᱫᱟᱱ, ᱱᱟᱭ ᱜᱮ ᱮᱱᱠᱷᱟᱱ ᱚᱱᱠᱟ ᱜᱮᱵᱚ ᱠᱟᱹᱢᱤᱭᱟ᱾ ᱵᱤᱫᱩ ᱟᱡ ᱞᱮᱠᱟ ᱜᱮ ᱢᱮᱱᱟᱭ ᱠᱷᱟᱱ ᱤᱱᱟᱹ ᱛᱮᱜᱮ ᱱᱟᱦᱟᱜ ᱮ ᱥᱚᱡᱷᱮᱜᱼᱟ᱾ ᱢᱮᱱᱫᱚ ᱪᱟᱹᱭᱜᱟᱲ ᱦᱚᱲ ᱵᱤᱫᱩ ᱵᱟᱠᱚ ᱵᱩᱜᱤᱭᱟᱭ ᱠᱷᱟᱱ ᱠᱟᱛᱷᱟ ᱫᱚ ᱱᱟᱦᱟᱜ ᱟᱨᱦᱚᱸ ᱤᱱᱠᱟᱹᱜ ᱠᱟᱱ ᱜᱮᱭᱟ᱾ ᱠᱟᱞᱭᱟᱱ, ᱦᱤᱞᱤ ᱫᱟᱹᱭ, ᱩᱱᱠᱩ ᱫᱚ ᱤᱧ ᱵᱩᱡᱷᱟᱹᱣ ᱥᱚᱡᱷᱮ ᱠᱚᱣᱟ᱾ ᱟᱹᱵᱤᱱ ᱱᱚᱛᱮ ᱨᱮ ᱚᱱᱟ ᱠᱚ ᱠᱟᱹᱢᱤ ᱵᱤᱱ, ᱤᱧ ᱚᱱᱛᱮ ᱨᱮ ᱩᱱᱠᱩᱧ ᱥᱚᱡᱷᱮ ᱠᱚᱣᱟ᱾ ᱪᱟᱸᱫᱟᱱ, ᱱᱟᱭ ᱜᱮ ᱮᱱᱠᱷᱟᱱ ᱫᱮᱞᱟ ᱵᱚᱱ, ᱟᱢ ᱦᱚᱸ ᱡᱚᱢ ᱵᱟᱲᱟ ᱞᱮᱢ, ᱵᱟᱵᱟ ᱦᱚᱸᱵᱚ ᱠᱩᱞᱤ ᱞᱮᱜᱮ, ᱟᱫᱚ ᱠᱟᱹᱢᱤ ᱵᱚ ᱪᱷᱩᱴᱟᱹᱜᱼᱟ ᱵᱮᱨᱮᱫ ᱜᱚᱫ ᱠᱟᱛᱮ᱾ ᱡᱟᱦᱟᱸᱭᱟᱜ ᱠᱚᱫᱚ ᱩᱱᱟᱹᱜ ᱫᱚ ᱵᱟᱹᱧ ᱵᱚᱛᱚᱨᱚᱜ ᱠᱟᱱᱟ, ᱱᱩᱠᱩ ᱟᱵᱚᱨᱤᱱ ᱦᱚᱲ ᱜᱮ᱾ ᱵᱟᱠᱚ ᱵᱩᱡᱷᱟᱹᱜ ᱠᱟᱱᱟ᱾ ᱚᱱᱮ ᱚᱱᱟ ᱜᱮ ᱟᱸᱴ ᱤᱧ ᱢᱮᱛᱟᱜ ᱠᱟᱱᱟ᱾ ᱵᱤᱫᱩ ᱵᱟᱠᱚ ᱵᱩᱜᱤᱭᱟᱫᱮᱭᱟ, ᱤᱧ ᱨᱮᱦᱚᱸ ᱦᱩᱱᱟᱹᱝ ᱠᱚ ᱵᱩᱜᱤᱭᱟᱹᱧ, ᱚᱱᱠᱟ ᱛᱮᱦᱚᱸ ᱠᱟᱛᱷᱟ ᱫᱚ ᱥᱚᱡᱷᱮ ᱠᱚᱜ ᱜᱮᱭᱟ᱾ ᱟᱫᱚ ᱠᱚ ᱥᱮᱱ ᱤᱫᱤᱭᱮᱱᱟ᱾ ᱱᱤᱭᱟᱹ ᱛᱟᱭᱚᱢ ᱵᱚ ᱧᱮᱞᱟ 34 ᱡᱚᱠᱷᱮᱡ᱾ ᱥᱚᱦᱨᱟᱭ ᱡᱟᱡᱽᱞᱮ ᱦᱤᱞᱚᱜ ᱪᱟᱹᱭᱜᱟᱲ ᱠᱩᱞᱦᱤ ᱨᱮ ᱠᱚᱲᱟ ᱠᱚ ᱠᱩᱲᱤ ᱠᱚ ᱟᱬᱜᱚ ᱨᱟᱠᱟᱵ ᱠᱚ ᱥᱮᱨᱮᱧ ᱤᱫᱤᱭᱮᱜᱼᱟ᱾ ᱩᱱ ᱡᱚᱦᱚᱜ ᱠᱚᱲᱟ ᱠᱚ ᱥᱮᱨᱮᱧᱮᱜᱼᱟ ᱟᱨ ᱛᱤᱨᱭᱳ ᱠᱚ ᱚᱨᱚᱝᱮᱜᱼᱟ᱾ ᱡᱟᱡᱽᱞᱮ᱾ ᱚᱠᱚᱭ ᱢᱮᱱᱟᱜ ᱯᱮᱭᱟ, ᱫᱟᱭᱟ ᱟᱱᱟ ᱯᱮ, ᱟᱞᱮ ᱠᱚᱲᱟ ᱠᱚᱫᱮ ᱧᱮᱞ ᱩᱨᱩᱢ ᱞᱮᱯᱮ᱾ ᱚᱠᱚᱭ ᱢᱮᱱᱟᱜ ᱯᱮᱭᱟ, ᱫᱟᱭᱟ ᱟᱱᱟ ᱯᱮ, ᱟᱞᱮ ᱠᱚᱲᱟ ᱠᱚᱫᱮ ᱧᱮᱞ ᱩᱨᱩᱢ ᱞᱮᱯᱮ᱾ ᱪᱚᱦᱚᱲ ᱥᱟᱰᱮ ᱛᱟᱞᱮ ᱟᱞᱮᱭᱟᱜ ᱠᱟᱹᱢᱤ, ᱫᱷᱚᱨᱚᱜ ᱴᱷᱮᱸᱜᱟ ᱛᱟᱞᱮ ᱟᱞᱮᱭᱟᱜ ᱥᱟᱯᱟᱵ, ᱫᱷᱚᱨᱚᱜ ᱴᱷᱮᱸᱜᱟ ᱠᱚᱫᱮ ᱥᱟᱵ ᱜᱚᱫ ᱟᱞᱮ ᱯᱮ᱾ ᱞᱤᱯᱤ ᱟᱨ ᱪᱚᱱᱚ ᱛᱤᱠᱤᱱ ᱚᱱᱠᱟᱛᱮ ᱫᱟᱜ ᱞᱩ ᱠᱤᱱ ᱥᱮᱱᱚᱜ ᱠᱟᱱᱟ᱾ ᱠᱚᱲᱟ ᱠᱚ, ᱞᱤᱯᱤ, ᱚᱠᱟ ᱛᱮᱵᱤᱱ ᱥᱮᱱᱚᱜ ᱠᱟᱱᱟ? ᱦᱟᱯᱮ᱾ ᱞᱤᱯᱤ, ᱪᱮᱫ ᱭᱟ ᱟᱫᱚ? ᱵᱟᱹᱲᱡᱩ, ᱢᱤᱫᱴᱟᱹᱝ ᱥᱮᱨᱮᱧ ᱚᱴᱚ ᱠᱟᱜ ᱵᱤᱱ᱾ ᱟᱫᱚ ᱠᱚ ᱮᱥᱮᱫ ᱠᱮᱫ ᱠᱤᱱᱟ᱾ ᱞᱤᱯᱤ, ᱮᱛᱮᱭᱟ, ᱡᱟᱦᱟᱸ ᱨᱮᱜᱮ ᱥᱮᱨᱮᱧ, ᱵᱟᱯᱮ ᱧᱮᱧᱮᱞ ᱠᱟᱱᱟ ᱫᱟᱜ ᱞᱩ ᱞᱤᱧ ᱥᱮᱱᱚᱜ ᱠᱟᱱᱟ? ᱰᱚᱢᱟᱱ, ᱫᱟᱜ ᱞᱩ ᱥᱮᱱᱚᱜ ᱡᱚᱦᱚᱜ ᱜᱮᱠᱚ ᱥᱮᱨᱮᱧ? ᱮᱱ ᱨᱮᱥᱮᱫ ᱠᱩᱞᱦᱤ ᱠᱚ ᱪᱚᱦᱚᱲ ᱤᱫᱤᱜᱼᱟ, ᱦᱚᱲ ᱠᱚ ᱵᱟᱰᱟᱭᱟ᱾ ᱞᱤᱯᱤ, ᱟᱹᱞᱤᱧ ᱫᱚ ᱪᱚᱦᱚᱲ ᱠᱚ ᱦᱚᱲ ᱠᱚ ᱵᱟᱹᱞᱤᱧ ᱧᱟᱢ ᱠᱟᱱᱟ, ᱫᱤᱢ ᱚᱪᱚᱜ ᱯᱮ, ᱱᱚᱰᱮ ᱟᱞᱚᱯᱮ ᱜᱟᱸᱰᱮ ᱵᱟᱲᱟᱭᱟ᱾ ᱵᱟᱹᱲᱡᱩ, ᱢᱟ ᱥᱮᱨᱮᱧ ᱞᱮᱵᱤᱱ᱾ ᱞᱤᱯᱤ, ᱪᱮᱫ ᱭᱟ ᱟᱫᱚ ᱟᱹᱞᱤᱧ ᱫᱚ ᱵᱮᱥᱚᱨᱚᱢ ᱜᱮᱯᱮ ᱧᱟᱢ ᱠᱮᱫ ᱞᱤᱧᱟ? ᱦᱟᱸᱰᱮ ᱱᱟᱸᱰᱮ ᱜᱚᱴᱟ ᱯᱟᱲᱟ ᱞᱤᱧ ᱥᱮᱨᱮᱧ ᱟᱹᱪᱩᱨ ᱟᱯᱮᱭᱟ ᱵᱟᱝ? ᱫᱩ ᱟᱯᱮ ᱴᱷᱮᱱ ᱫᱚ ᱵᱟᱹᱞᱤᱧ ᱥᱮᱨᱮᱧᱟ᱾ ᱰᱚᱢᱟᱱ, ᱪᱮᱫ ᱟᱫᱚ ᱟᱞᱮ ᱫᱚ ᱦᱚᱲ ᱫᱚᱞᱮ ᱵᱟᱝ ᱠᱟᱱᱛᱮ? ᱞᱤᱯᱤ, ᱦᱤᱫᱩ ᱛᱟᱯᱮ ᱪᱚᱝ? ᱵᱟᱹᱲᱡᱩ, ᱦᱮᱸ, ᱢᱟᱹᱡᱷᱤ ᱚᱲᱟᱜ ᱨᱮᱵᱤᱱ ᱠᱟᱹᱲᱢᱤ ᱟᱠᱟᱱ ᱫᱚ, ᱚᱱᱟᱛᱮ ᱯᱟᱞᱮ ᱢᱟᱹᱡᱷᱤ ᱮᱨᱟ ᱞᱮᱠᱟ ᱜᱮᱵᱤᱱ ᱵᱩᱡᱷᱟᱹᱣᱮᱜᱼᱟ᱾ ᱮᱱᱛᱮ ᱟᱹᱵᱤᱱ ᱫᱚ ᱵᱟᱠᱚ ᱩᱠᱷᱲᱟᱹᱣ ᱟᱹᱵᱤᱱᱟ᱾ ᱞᱤᱯᱤ, ᱪᱮᱫ ᱭᱟ, ᱟᱯᱮ ᱦᱚᱸ ᱞᱚᱢᱛᱷᱚᱢ ᱯᱮ ᱥᱟᱡᱟᱣ ᱟᱠᱟᱱ ᱛᱮ ᱯᱟᱞᱮᱱ ᱥᱮᱬᱟ ᱦᱚᱲ ᱞᱮᱠᱟ ᱜᱮᱯᱮ ᱟᱹᱭᱠᱟᱹᱣᱮᱜᱼᱟ ᱮᱱᱛᱮ᱾ ᱟᱫᱚ ᱠᱤᱱ ᱥᱮᱨᱮᱧ ᱠᱮᱜᱼᱟ ᱡᱟᱡᱽᱞᱮ᱾ ᱦᱚᱲᱢᱚ ᱨᱮᱛᱟᱢ ᱠᱚᱲᱟ ᱢᱟᱹᱭᱞᱟᱹ ᱥᱚᱠᱟᱱ, ᱵᱟᱹᱵᱩ ᱨᱟᱹᱭᱟᱹ ᱞᱮᱠᱟᱢ ᱥᱟᱡᱟᱣ ᱟᱠᱟᱱ, ᱥᱟᱡᱟᱣ ᱠᱟᱛᱮ ᱠᱚᱲᱟ ᱵᱟᱢ ᱞᱟᱡᱟᱣ ᱞᱮᱱᱟ, ᱟᱢ ᱛᱟᱭᱚᱢ ᱛᱮ ᱦᱚᱲ ᱠᱚ ᱪᱷᱤ ᱛᱷᱩᱣᱟᱢ ᱠᱟᱱᱟ, ᱥᱮᱬᱟ ᱢᱮᱱᱛᱮ ᱠᱚᱲᱟ ᱟᱞᱚᱢ ᱢᱚᱱᱮᱜᱼᱟ᱾ ᱠᱩᱲᱤ ᱠᱤᱱ ᱥᱮᱱ ᱤᱫᱤᱭᱮᱱᱟ᱾ ᱠᱚᱲᱟ ᱠᱚ, ᱚᱱᱠᱟ ᱛᱤ ᱨᱩᱠᱩ ᱟᱛᱮ, ᱦᱟᱯᱮ ᱦᱟᱯᱮ᱾ ᱠᱟᱞᱭᱟᱱ, ᱚᱸᱰᱮ ᱥᱮᱴᱮᱨ ᱠᱟᱛᱮ, ᱵᱚᱭᱦᱟ ᱠᱚ, ᱦᱟᱯᱮ ᱥᱮ ᱵᱚᱱ ᱜᱟᱞᱢᱟᱨᱟᱣ ᱧᱚᱜ ᱞᱮᱜᱮ᱾ ᱵᱟᱹᱬᱡᱩ, ᱟᱢ ᱫᱚ ᱵᱚᱭᱦᱟ ᱚᱠᱟ ᱨᱤᱱᱤᱡ? ᱠᱟᱞᱭᱟᱱ, ᱵᱩᱨᱩᱰᱤ ᱨᱤᱱᱤᱡ ᱠᱟᱹᱱᱟᱹᱧ ᱵᱚᱭᱦᱟ᱾ ᱵᱟᱹᱬᱡᱩ, ᱵᱷᱟᱹᱜᱤᱭᱟ, ᱢᱟᱥᱮ ᱪᱮᱫ ᱞᱮᱠᱟᱱ ᱠᱟᱛᱷᱟ? ᱠᱟᱞᱭᱟᱱ, ᱢᱤᱫᱴᱟᱹᱝ ᱟᱹᱰᱤ ᱢᱟᱨᱟᱝ ᱵᱤᱯᱚᱫ ᱠᱟᱛᱷᱟ ᱧᱮᱞᱚᱜ ᱠᱟᱱᱟ, ᱚᱱᱟᱧ ᱜᱟᱞᱢᱟᱨᱟᱣ ᱧᱚᱜᱟ᱾ ᱜᱚᱰᱮᱛ ᱵᱟᱵᱟ ᱛᱟᱵᱚ ᱚᱠᱟ ᱥᱮᱫ ᱨᱮ ᱢᱮᱱᱟᱭᱟ? ᱵᱟᱹᱬᱡᱩ, ᱩᱫᱩᱜ ᱟᱛᱮ, ᱱᱩᱜᱼᱩᱭ ᱱᱩᱭ ᱜᱮ ᱛᱟᱵᱚᱱ᱾ ᱠᱟᱞᱭᱟᱱ, ᱦᱮᱸ, ᱮᱱᱠᱷᱟᱱ ᱡᱚᱦᱟᱨ᱾ ᱜᱚᱰᱮᱛ, ᱫᱮᱥᱮ ᱛᱟᱵᱚᱱ ᱞᱟᱹᱭ ᱜᱚᱫ ᱢᱮ, ᱪᱮᱫ ᱞᱮᱠᱟᱱ ᱵᱤᱯᱚᱫ ᱠᱟᱛᱷᱟ? ᱠᱟᱞᱭᱟᱱ, ᱢᱟᱱᱜᱟᱲ ᱦᱚᱲ ᱠᱚ ᱧᱮᱫ ᱵᱚᱱ ᱞᱟᱹᱜᱤᱫ᱾ ᱜᱚᱰᱮᱛ, ᱦᱚᱸ, ᱩᱱᱠᱩ ᱫᱚ ᱡᱟᱣ ᱨᱤᱱ ᱜᱮ, ᱢᱮᱱᱠᱷᱟᱱ ᱪᱮᱫ ᱦᱚᱸ ᱵᱟᱠᱚ ᱪᱮᱠᱟ ᱫᱟᱲᱮᱭᱟᱵᱚᱱᱟ᱾ ᱠᱟᱞᱭᱟᱱ, ᱜᱚᱰᱮᱛ ᱵᱟᱵᱟ ᱟᱨ ᱵᱚᱭᱦᱟ ᱠᱚᱦᱚᱸ, ᱚᱱᱟ ᱫᱚ ᱴᱷᱤᱠ ᱠᱟᱛᱷᱟ ᱜᱮ, ᱢᱮᱱᱠᱷᱟᱱ ᱩᱱᱫᱤᱱ ᱫᱚ ᱟᱵᱚ ᱴᱷᱮᱱ ᱢᱤᱫ ᱦᱚᱲᱮ ᱛᱟᱦᱮᱸ ᱠᱟᱱᱟ, ᱩᱱᱤ ᱥᱟᱦᱮᱫ ᱟᱫ ᱵᱚᱱ ᱛᱟᱦᱮᱸ ᱠᱟᱱᱟ᱾ ᱱᱤᱛᱚᱝ ᱩᱱᱤ ᱦᱚᱲ ᱫᱚ ᱢᱟᱱᱜᱟᱲ ᱦᱚᱲ ᱠᱚ ᱦᱟᱛᱟᱣ ᱟᱠᱟᱫᱮᱭᱟ, ᱩᱱᱤᱭᱟᱜ ᱥᱟᱨᱟᱯ ᱫᱚᱲ ᱛᱮ ᱟᱵᱚ ᱠᱚ ᱟᱹᱛ ᱵᱚᱱ ᱞᱟᱹᱜᱤᱫ᱾ ᱜᱚᱰᱮᱛ, ᱩᱱᱤ ᱫᱚ ᱚᱠᱚᱭ ᱦᱚᱲ? ᱠᱟᱞᱭᱟᱱ, ᱵᱟᱵᱟ, ᱩᱱᱤ ᱫᱚᱯᱮ ᱵᱟᱰᱟᱭ ᱜᱮᱭᱟ, ᱩᱱᱤ ᱫᱚ ᱱᱚᱰᱮ ᱛᱟᱦᱮᱸ ᱠᱟᱱ ᱵᱤᱫᱩ᱾ ᱜᱚᱰᱮᱛ, ᱦᱮᱸ, ᱩᱱᱤ ᱵᱤᱫᱩ ᱠᱚᱝᱠᱟ? ᱩᱱᱤ ᱟᱞᱮ ᱥᱟᱦᱮᱫ ᱟᱫ ᱞᱮ ᱛᱟᱦᱮᱸ ᱠᱟᱱᱟ, ᱱᱤᱛ ᱢᱟᱱᱜᱟᱲ ᱦᱚᱲᱮ ᱥᱟᱦᱮᱫ ᱟᱠᱚ ᱠᱟᱱᱟ? ᱱᱚᱣᱟ ᱠᱚᱫᱚ ᱮᱛᱠᱟ ᱠᱟᱛᱷᱟ᱾ ᱱᱚᱝᱠᱟᱱ ᱠᱟᱛᱷᱟ ᱟᱞᱚᱢ ᱨᱚᱲ ᱵᱟᱲᱟᱭᱟ᱾ ᱮᱱᱛᱮ ᱩᱱᱤ ᱠᱚᱝᱠᱟ ᱦᱚᱸ ᱵᱟᱹᱱᱩᱜ ᱮᱭᱟ, ᱛᱟᱹᱨᱩᱵ ᱮ ᱡᱚᱢ ᱠᱮᱫᱮᱭᱟ ᱛᱤᱥ ᱥᱮᱫᱟᱭ ᱨᱮ᱾ ᱠᱟᱞᱭᱟᱱ, ᱵᱟᱝᱟ ᱵᱟᱵᱟ, ᱢᱮᱱᱟᱭ ᱜᱮᱭᱟ᱾ ᱱᱚᱣᱟ ᱫᱚ ᱥᱟᱹᱨᱤ ᱠᱟᱛᱷᱟ ᱜᱮ᱾ ᱩᱱᱤ ᱦᱚᱲ ᱫᱚ ᱟᱯᱮ ᱵᱟᱯᱮ ᱪᱤᱱᱦᱟᱹᱣ ᱟᱠᱟᱫᱮᱭᱟ᱾ ᱟᱯᱮᱭᱤᱡ ᱵᱚᱸᱜᱟ ᱵᱟᱨᱟᱵᱟᱹᱨᱤ ᱪᱟᱸᱫᱟᱱ ᱢᱟᱹᱭ ᱩᱱᱤ ᱫᱚᱭ ᱪᱤᱱᱦᱟᱹᱣ ᱟᱠᱟᱫᱮᱭᱟ᱾ ᱚᱱᱟᱛᱮ ᱩᱱᱤ ᱦᱚᱸ ᱵᱟᱯᱮ ᱠᱩᱥᱤᱭᱟᱫᱮᱭᱟ᱾ ᱚᱱᱟ ᱠᱟᱹᱦᱤᱥ ᱛᱮ ᱩᱱᱤ ᱦᱚᱸ ᱱᱤᱛᱚᱜ ᱛᱟᱞᱟ ᱴᱟᱺᱰᱤ ᱨᱮ ᱢᱮᱱᱟᱭᱟ᱾ ᱠᱚᱲᱟ ᱠᱚ, ᱮᱛᱮ ᱵᱚᱭᱦᱟ, ᱩᱱᱤ ᱢᱟᱹᱭ ᱦᱚᱸ ᱮᱱᱠᱷᱟᱱ ᱟᱢ ᱫᱚᱢ ᱧᱮᱞ ᱟᱠᱟᱫᱮᱭᱟ? ᱠᱟᱞᱭᱟᱱ, ᱦᱳᱭ, ᱧᱮᱞ ᱟᱠᱟᱫᱮᱭᱟᱹᱧ᱾ ᱟᱨ ᱩᱱᱤ ᱥᱟᱶ ᱠᱟᱛᱷᱟ ᱠᱚᱦᱚᱸᱧ ᱜᱟᱞᱢᱟᱨᱟᱣ ᱟᱠᱟᱫᱼᱟ᱾ ᱩᱱᱤᱜᱮ ᱱᱚᱣᱟ ᱠᱟᱛᱷᱟ ᱠᱚᱫᱚᱭ ᱞᱟᱹᱭ ᱟᱠᱟᱣᱟᱫᱤᱧᱟ, ᱚᱱᱟᱛᱮ ᱟᱯᱮᱧ ᱞᱟᱹᱭ ᱟᱯᱮ ᱠᱟᱱᱟ᱾ ᱪᱤᱨᱜᱟᱹᱞ ᱛᱟᱦᱮᱱ ᱯᱮ᱾ ᱜᱚᱰᱮᱛ, ᱦᱚᱸ, ᱠᱟᱛᱷᱟ ᱫᱚᱧ ᱵᱩᱡᱷᱟᱹᱣ ᱠᱮᱫᱼᱟ᱾ ᱵᱟᱹᱵᱩ, ᱱᱚᱣᱟ ᱫᱚ ᱟᱹᱰᱤ ᱵᱟᱝ ᱴᱷᱤᱠ ᱠᱟᱛᱷᱟ ᱠᱟᱱᱟ᱾ ᱱᱚᱣᱟ ᱠᱟᱛᱷᱟ ᱫᱚ ᱟᱫᱚ ᱟᱞᱚᱢ ᱨᱚᱲ ᱵᱟᱲᱟᱭᱟ᱾ ᱫᱩ, ᱟᱢ ᱫᱚ ᱥᱮᱱ ᱡᱚᱝ ᱢᱮ, ᱟᱨ ᱵᱟᱝᱠᱷᱟᱱ ᱮᱱᱮᱡ ᱥᱮᱨᱮᱧ ᱡᱚᱝ ᱢᱮ᱾ ᱵᱟᱹᱬᱡᱩ, ᱦᱚᱸ, ᱤᱧ ᱦᱚᱸᱧ ᱵᱩᱡᱷᱟᱹᱣ ᱠᱮᱜᱼᱟ, ᱱᱚᱣᱟ ᱠᱚᱫᱚ ᱨᱚᱲ ᱨᱮᱭᱟᱜ ᱠᱟᱛᱷᱟ ᱜᱮ ᱵᱟᱝ ᱠᱟᱱᱟ᱾ ᱫᱮᱞᱟ ᱵᱚ, ᱟᱸᱡᱚᱢ ᱦᱚᱸ ᱵᱟᱵᱚ ᱟᱸᱡᱚᱢᱟ ᱠᱟᱞᱮ ᱥᱮᱫ᱾ ᱵᱚᱭᱦᱟ, ᱵᱩᱡᱷᱟᱹᱣᱮᱜ ᱟᱢ, ᱵᱤᱫᱩ ᱪᱟᱸᱫᱟᱱ ᱢᱮᱱᱛᱮ ᱧᱩᱛᱩᱢ ᱦᱚᱸ ᱧᱩᱛᱩᱢ ᱟᱞᱚᱢ ᱨᱚᱲ ᱵᱟᱲᱟᱭᱟ᱾ ᱩᱱᱠᱤᱱ ᱴᱷᱟᱵ ᱚᱪᱚ ᱠᱤᱱ ᱞᱟᱹᱜᱤᱫ ᱜᱮᱥᱮ ᱟᱢ ᱫᱚ ᱱᱚᱝᱠᱟᱢ ᱨᱚᱲᱮᱜᱼᱟ? ᱟᱞᱮ ᱫᱚ ᱩᱱᱠᱤᱱ ᱫᱚ ᱵᱟᱞᱮ ᱧᱟᱢ ᱠᱟᱱᱟ, ᱱᱚᱝᱠᱟ ᱠᱟᱛᱷᱟ ᱟᱞᱚᱢ ᱨᱚᱲ ᱵᱟᱲᱟᱭᱟ᱾ ᱜᱚᱰᱮᱛ, ᱵᱟᱝᱠᱷᱟᱱ ᱱᱟᱦᱟᱜ ᱵᱟᱞᱮ ᱵᱩᱜᱤᱭᱟᱢᱟ, ᱫᱩ ᱥᱮᱱ ᱡᱚᱝ ᱢᱮ᱾ ᱡᱚᱛᱚ ᱠᱚ ᱥᱮᱱ ᱮᱱᱟ᱾ ᱠᱟᱞᱭᱟᱱ, ᱟᱫᱚ ᱚᱠᱚᱭ ᱪᱮᱫ ᱤᱧ ᱢᱮᱛᱟᱭᱟ? ᱦᱚᱲ ᱢᱟ ᱮᱱᱮᱡ ᱥᱮᱨᱮᱧ ᱨᱮᱜᱮ ᱠᱚ ᱵᱩᱞ ᱟᱠᱟᱱᱟ᱾ ᱟᱨ ᱵᱟᱵᱟ ᱠᱚᱢᱟ ᱩᱱᱠᱤᱱ ᱠᱚ ᱦᱤᱨᱠᱟᱹ ᱟᱹᱠᱤᱱ ᱠᱟᱱᱟ᱾ ᱵᱤᱫᱩ ᱪᱟᱸᱫᱟᱱ ᱵᱚᱸᱜᱟ ᱵᱟᱨᱟᱵᱟᱹᱨᱤ ᱦᱚᱲ, ᱦᱚᱲ ᱢᱮᱱᱛᱮ ᱦᱚᱲ ᱵᱟᱠᱚ ᱢᱮᱛᱟ ᱟᱹᱠᱤᱱ ᱠᱟᱱᱟ᱾ ᱟᱫᱚ ᱚᱠᱚᱭ ᱪᱮᱫ ᱤᱧ ᱢᱮᱛᱟᱭᱟ? ᱵᱩᱜᱤᱭᱟ, ᱱᱤᱛ ᱫᱩᱧ ᱛᱷᱤᱨ ᱦᱟᱱᱛᱟᱲ ᱠᱚᱜᱼᱟ᱾ ᱚᱠᱛᱚ ᱥᱮᱴᱮᱨ ᱞᱮᱱ ᱜᱮ ᱱᱩᱠᱩ ᱦᱚᱲ ᱵᱤᱫᱩ ᱪᱟᱸᱫᱟᱱᱤᱧ ᱩᱨᱩᱢ ᱦᱚᱪᱚ ᱠᱚᱣᱟ᱾ ᱢᱟᱱᱜᱟᱲ ᱦᱚᱲ ᱢᱟᱥᱮ ᱞᱚᱜᱚᱱ ᱛᱮ ᱪᱟᱹᱭᱜᱟᱲ ᱛᱟᱬᱜᱚᱢ ᱯᱮ, ᱮᱱᱮ ᱮᱱᱟᱝ ᱱᱩᱠᱩ ᱠᱚᱝᱠᱟ ᱫᱚᱠᱚ ᱵᱩᱡᱷᱟᱹᱣᱟ᱾ ᱯᱟᱨᱚᱢ᱾ ᱛᱤᱨᱭᱳ ᱚᱨᱚᱝ ᱟᱛᱮ ᱠᱚᱲᱟ ᱠᱚ ᱨᱩᱣᱟᱹᱲ ᱮᱱᱟ᱾ ᱰᱚᱢᱟᱱ, ᱮᱭᱟ, ᱦᱟᱹᱱᱠᱤᱱ ᱮᱱᱟᱝ ᱠᱤᱱ ᱫᱟᱨᱟ ᱠᱤᱱ ᱠᱟᱱᱟ᱾ ᱪᱮᱫ ᱪᱚᱠᱤᱱ ᱥᱮᱨᱮᱧ ᱟᱹᱜᱩᱭᱮᱜᱼᱟ᱾ ᱥᱮᱨᱮᱧ ᱟᱸᱡᱚᱢᱮᱱᱟ᱾ ᱡᱟᱡᱽᱞᱮ, ᱢᱚᱪᱟ ᱫᱚᱛᱟᱢ ᱠᱚᱲᱟ ᱪᱟᱦᱟᱵ ᱪᱟᱦᱟᱵᱼᱟ, ᱠᱩᱪᱩ ᱫᱚᱛᱟᱢ ᱤᱠᱷᱟᱹᱱ ᱵᱷᱚᱸᱫᱚᱨ ᱵᱷᱚᱝ ᱜᱮᱭᱟ᱾ ᱪᱮᱛᱟᱢ ᱦᱚᱛᱟᱢ ᱠᱚᱲᱟ ᱪᱮᱛᱟᱢ ᱵᱟᱹᱱᱩᱜᱼᱟ, ᱠᱩᱲᱤ ᱠᱚ ᱥᱟᱢᱟᱝ ᱨᱮᱢ ᱜᱟᱸᱰᱮ ᱵᱟᱲᱟᱜᱼᱟ, ᱦᱟᱱᱟ ᱱᱷᱟᱣᱟ ᱠᱚᱲᱟᱢ ᱵᱟᱱᱟᱢ ᱵᱟᱲᱟᱭᱟ᱾ ᱞᱤᱯᱤ ᱪᱚᱱᱚᱠᱤᱱ ᱥᱮᱴᱮᱨᱮᱱᱟ᱾ ᱞᱤᱯᱤ, ᱪᱮᱞᱮᱭᱟ, ᱟᱨᱦᱚᱸ ᱥᱮᱨᱮᱧ ᱯᱮ ᱧᱟᱢ ᱠᱟᱱᱟ? ᱰᱚᱢᱟᱱ, ᱦᱟᱯᱮ, ᱟᱞᱮᱭᱟᱜ ᱯᱟᱹᱨᱤ ᱟᱸᱡᱚᱢ ᱞᱮᱵᱤᱱ᱾ ᱡᱟᱡᱽᱞᱮ᱾ ᱠᱩᱲᱤ ᱠᱟᱱᱟᱢ ᱠᱩᱲᱤ, ᱟᱹᱰᱤᱢ ᱱᱟᱯᱟᱭᱟ, ᱜᱩᱱ ᱫᱚᱛᱟᱢ ᱤᱠᱷᱟᱹᱱ ᱟᱹᱰᱤ ᱵᱟᱹᱲᱤᱡᱼᱟ᱾ ᱱᱟᱯᱟᱭ ᱠᱟᱛᱷᱟ ᱠᱩᱲᱤ ᱵᱟᱝᱜᱮᱢ ᱵᱟᱰᱟᱭᱟ, ᱡᱟᱦᱟᱸ ᱨᱮᱜᱮ ᱴᱚᱴᱚ ᱥᱟᱜ ᱜᱮᱢ ᱠᱟᱛᱷᱟᱭᱟ, ᱟᱢᱟᱜ ᱢᱚᱦᱚᱛ ᱠᱩᱲᱤ ᱥᱮᱛᱟ ᱡᱚᱢ ᱠᱮᱜᱼᱟ᱾ ᱞᱤᱯᱤ ᱪᱚᱱᱚᱠᱤᱱ ᱥᱮᱱ ᱯᱟᱨᱚᱢᱮᱱᱟ, ᱠᱚᱲᱟ ᱠᱚ ᱛᱤᱨᱭᱳ ᱠᱚ ᱚᱨᱚᱝᱮᱜᱼᱟ᱾ ᱜᱚᱰᱮᱛ ᱚᱸᱰᱮ ᱥᱮᱴᱮᱨ ᱠᱟᱛᱮ, ᱮᱛᱮᱭᱟ, ᱩᱱᱤ ᱮᱱᱟᱝᱤᱡ ᱫᱚ ᱚᱠᱟ ᱥᱮᱫ ᱮᱱᱟ? ᱠᱚᱲᱟ ᱠᱚ, ᱮᱱᱟᱝᱤᱡ ᱩᱱᱤ ᱠᱚᱲᱟ? ᱜᱚᱰᱮᱛ, ᱦᱳᱭ᱾ ᱠᱚᱲᱟ, ᱩᱱᱤ ᱫᱚᱭ ᱧᱤᱨ ᱩᱛᱟᱹᱨ ᱮᱱᱟ᱾ ᱜᱚᱰᱮᱛ, ᱵᱮᱥ ᱮᱱᱟᱭ, ᱡᱤᱛᱟᱹᱣ ᱮᱱᱟᱭ᱾ ᱠᱚᱲᱟ ᱠᱚᱫᱚ ᱟᱨᱦᱚᱸ ᱛᱤᱨᱭᱳ ᱚᱨᱚᱝ ᱟᱛᱮ ᱠᱚ ᱥᱮᱱ ᱮᱱᱟ᱾ ᱱᱚᱰᱮ ᱛᱮᱦᱮᱧ ᱵᱟᱨᱭᱟ ᱡᱚᱠᱷᱮᱡ ᱤᱧ ᱯᱟᱲᱦᱟᱣ ᱟᱸᱡᱚᱢᱟᱫ ᱵᱚᱱᱟ, 33 ᱡᱚᱠᱷᱮᱡ ᱟᱨ 34 ᱡᱚᱠᱷᱮᱡ᱾ ᱱᱤᱭᱟᱹ ᱛᱟᱭᱚᱢ ᱟᱨᱦᱚᱸ ᱡᱟᱦᱟᱸ ᱜᱮ ᱥᱟᱨᱮᱡ ᱠᱟᱱᱟ, ᱚᱱᱟ ᱠᱚ ᱱᱟᱥᱮ ᱱᱟᱥᱮ ᱛᱮᱵᱚᱱ ᱧᱮᱞ ᱤᱫᱤᱭᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾